ᱡᱚᱦᱟᱨ ᱥᱟᱱᱟᱢ ᱠᱚᱜᱮ, ᱥᱟᱹᱜᱩᱱ ᱥᱮᱛᱟᱜ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱞᱟᱹᱭ ᱫᱟᱲᱮᱭᱟᱜᱼᱟ ᱵᱚᱱ, ᱱᱚᱣᱟ ᱫᱷᱟᱹᱨᱛᱤ ᱯᱩᱨᱤ ᱨᱮ ᱡᱷᱚᱛᱚ ᱠᱷᱚᱱ ᱢᱩᱞᱞᱚᱵᱟᱱ ᱡᱤᱱᱤᱥ ᱫᱚ ᱪᱮᱫ ᱠᱟᱱᱟ? ᱟᱹᱰᱤᱜᱟᱱ ᱦᱚᱲ ᱴᱷᱮᱡ ᱜᱮ ᱱᱚᱣᱟ ᱠᱩᱠᱞᱤ ᱦᱚᱭᱛᱳ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱜᱟᱛᱮ ᱠᱚ, ᱱᱚᱣᱟ ᱫᱩᱱᱤᱭᱟᱹ ᱫᱷᱟᱹᱨᱛᱤ ᱨᱮ ᱡᱷᱚᱛᱚ ᱠᱷᱚᱡ ᱢᱟᱨᱟᱝ ᱡᱤᱱᱤᱥ ᱫᱚ ᱦᱩᱭᱩᱜ ᱠᱟᱱᱟ ᱥᱚᱢᱚᱭ, ᱴᱟᱭᱤᱢ᱾ ᱜᱟᱛᱮ ᱠᱚ, ᱱᱚᱣᱟ ᱥᱚᱢᱚᱭ ᱟᱨ ᱴᱟᱭᱤᱢ ᱡᱩᱫᱤ ᱯᱨᱚᱯᱟᱨ ᱵᱷᱟᱵᱮ ᱵᱚᱱ ᱤᱭᱩᱴᱤᱞᱟᱭᱤᱡᱟ, ᱛᱟᱦᱞᱮ ᱡᱤᱵᱚᱱ ᱨᱮᱭᱟᱜ ᱟᱵᱚ ᱟᱭᱢᱟ ᱡᱤᱱᱤᱥ ᱵᱚᱱ ᱮᱪᱤᱵᱷ ᱫᱟᱲᱮᱭᱟᱜᱼᱟ᱾ ᱜᱟᱛᱮ ᱠᱚ, ᱱᱚᱣᱟ ᱫᱷᱟᱹᱨᱛᱤ ᱯᱩᱨᱤ ᱨᱮ ᱟᱵᱚ ᱟᱭᱢᱟ ᱜᱚᱴᱟᱝ ᱦᱚᱲ ᱢᱮᱱᱟᱜ ᱵᱚᱱᱟ, ᱤᱧᱤᱧ ᱞᱟᱹᱭ ᱠᱟᱜᱼᱟ ᱵᱟᱨ ᱵᱟᱨ᱾ ᱟᱭᱢᱟ ᱜᱚᱴᱟᱝ ᱦᱚᱲ ᱛᱟᱞᱟᱨᱮ ᱠᱤᱪᱷᱩ ᱦᱚᱲ ᱢᱮᱱᱟᱜ ᱠᱚᱣᱟ, ᱡᱟᱦᱟᱸᱭ ᱫᱚ ᱡᱟᱦᱟᱸᱭ ᱡᱤᱱᱤᱥ ᱵᱟᱝ ᱵᱟᱲᱟᱭ ᱠᱟᱛᱮᱫ ᱦᱚᱸ ᱚᱡᱚᱛᱷᱟ ᱠᱚ ᱛᱚᱨᱠᱚ ᱠᱟᱛᱮᱫ ᱟᱠᱚᱣᱟᱜ ᱥᱚᱢᱚᱭ ᱟᱨ ᱮᱱᱟᱨᱡᱤ ᱠᱚ ᱱᱚᱥᱴᱚᱭᱟ᱾ ᱚᱱᱠᱟᱱᱟᱜ ᱜᱮ ᱛᱮᱦᱮᱧ ᱢᱤᱫ ᱠᱟᱹᱦᱱᱤ ᱟᱵᱚᱣᱟᱜ ᱡᱤᱵᱚᱱ ᱨᱮ ᱟᱭᱢᱟ ᱥᱤᱠᱷᱱᱟᱹᱛ ᱮ ᱮᱢ ᱫᱟᱲᱮᱭᱟᱵᱚᱱᱟ ᱮᱵᱚᱝ ᱟᱵᱚᱣᱟᱜ ᱡᱤᱭᱚᱱ ᱨᱮ ᱥᱚᱡᱷᱮ ᱥᱮᱫ ᱰᱟᱦᱟᱨ ᱤᱫᱤ ᱞᱟᱹᱜᱤᱫ ᱟᱹᱰᱤᱴᱟᱜ ᱮ ᱥᱟᱦᱟᱡᱽᱡᱚ ᱵᱚᱱᱟ᱾ ᱜᱟᱛᱮ ᱠᱚ, ᱢᱤᱫᱴᱟᱝ ᱤᱝᱨᱮᱡᱤ ᱛᱮ ᱢᱤᱫᱴᱟᱝ ᱠᱟᱛᱷᱟ ᱢᱮᱱᱟᱜᱼᱟ, ᱡᱟᱦᱟᱸ ᱟᱵᱚ ᱯᱟᱹᱴᱷᱩᱣᱟᱹ ᱜᱤᱫᱽᱨᱟᱹ ᱠᱚᱠᱚ ᱵᱷᱩᱞᱟ, ᱚᱱᱟ ᱫᱚ ᱦᱩᱭᱩᱜ ᱠᱟᱱᱟ, ᱟᱜᱮ ᱞᱟᱨᱱ ᱠᱚᱨᱚ, ᱛᱟᱨᱯᱚᱨᱮ ᱟᱨᱱ ᱠᱚᱨᱚ᱾ ᱠᱤᱱᱛᱩ ᱟᱵᱚᱨᱮᱱ ᱯᱟᱹᱴᱷᱩᱣᱟᱹ ᱜᱤᱫᱽᱨᱟᱹ ᱱᱚᱣᱟ ᱠᱚ ᱩᱱᱠᱩ ᱵᱷᱩᱞ ᱠᱚ ᱠᱚᱨᱟᱣᱟ᱾ ᱡᱮᱢᱚᱱ ᱟᱜᱮ ᱞᱟᱨᱱ ᱢᱟᱱᱮ ᱡᱟᱦᱟᱱ ᱡᱤᱱᱤᱥ ᱢᱟᱲᱟᱝ ᱥᱮᱬᱟᱭ ᱢᱮ, ᱚᱱᱟ ᱥᱮᱬᱟ ᱠᱟᱛᱮᱫ ᱟᱢ ᱚᱱᱟ ᱡᱤᱱᱤᱥ ᱨᱮ ᱢᱤᱫᱴᱟᱝ ᱢᱟᱥᱴᱟᱨᱤ ᱞᱮᱵᱮᱞ ᱟᱹᱜᱩᱭ ᱢᱮ, ᱛᱟᱨᱯᱚᱨᱮ ᱠᱤᱱᱛᱩ ᱟᱢᱟᱜ ᱟᱨᱱ ᱦᱩᱭᱩᱜᱼᱟ᱾ ᱠᱤᱱᱛᱩ ᱟᱵᱚᱨᱮᱱ ᱜᱤᱫᱽᱨᱟᱹ ᱠᱚᱫᱚ ᱯᱟᱲᱦᱟᱣ ᱥᱚᱢᱚᱭ ᱫᱚ ᱵᱟᱠᱚ ᱯᱟᱲᱦᱟᱜᱼᱟ᱾ ᱮᱵᱟᱨ ᱡᱟᱦᱟᱸ ᱞᱮᱠᱟᱛᱮ ᱢᱟᱫᱽᱫᱷᱚᱢᱤᱠ HS ᱠᱚ ᱯᱟᱥ ᱠᱮᱜᱼᱟ, ᱢᱟᱫᱽᱫᱷᱚᱢᱤᱠ HS ᱯᱟᱥ ᱯᱚᱨᱮ ᱩᱱᱠᱩ ᱫᱚ ᱟᱫᱚ ᱡᱟᱦᱟᱸ ᱠᱟᱹᱢᱤ ᱜᱮᱠᱚ ᱪᱟᱞᱟᱣᱮᱱᱟ᱾ ᱱᱚᱜᱼᱚ ᱱᱚᱣᱟ ᱥᱤᱥᱴᱮᱢ ᱠᱷᱚᱡ ᱛᱤᱱ ᱵᱷᱳᱨ ᱟᱵᱚ ᱵᱟᱵᱚᱱ ᱩᱰᱩᱠ ᱦᱤᱡᱩᱜ ᱠᱟᱱᱟ, ᱡᱟᱦᱟᱱ ᱡᱤᱱᱤᱥ ᱟᱵᱚ ᱛᱤᱱ ᱵᱷᱳᱨ ᱵᱟᱵᱚᱱ ᱥᱮᱬᱟ ᱫᱟᱲᱮᱭᱟᱜ ᱠᱟᱱᱟ, ᱥᱮ ᱡᱟᱦᱟᱱ ᱡᱤᱱᱤᱥ ᱨᱮᱜᱮ ᱟᱵᱚ ᱢᱤᱫᱴᱟᱝ ᱥᱠᱤᱞᱯᱷᱩᱞ ᱯᱟᱨᱥᱚᱱ ᱵᱟᱵᱚᱱ ᱵᱮᱱᱟᱜ ᱠᱟᱱᱟ, ᱛᱚᱛᱚ ᱫᱤᱱ ᱠᱤᱱᱛᱩ ᱟᱵᱚᱣᱟᱜ ᱥᱳᱥᱟᱭᱴᱤ ᱫᱚ ᱰᱮᱵᱷᱞᱚᱯᱢᱮᱱᱴ ᱦᱩᱭᱩᱜ ᱨᱮᱦᱚᱸ ᱠᱟᱹᱴᱤᱡ ᱫᱮᱨᱤ ᱛᱮ ᱦᱩᱭᱩᱜᱼᱟ᱾ ᱡᱟᱦᱟᱸᱭ ᱵᱟᱹᱵᱩ ᱜᱤᱫᱽᱨᱟᱹ ᱠᱚ ᱥᱮ ᱯᱟᱹᱴᱷᱩᱣᱟᱹ ᱜᱤᱫᱽᱨᱟᱹ ᱠᱚ, ᱮᱢᱚᱱ ᱠᱤ ᱟᱭᱳᱼᱵᱟᱵᱟ ᱠᱚᱵᱚᱱ ᱧᱮᱞᱮᱫᱼᱟ ᱱᱚᱣᱟ ᱵᱷᱤᱰᱤᱭᱳ, ᱥᱟᱱᱟᱢ ᱠᱚᱜᱮ ᱱᱚᱣᱟ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱟᱨᱫᱟᱥ ᱦᱩᱭᱩᱜ ᱠᱟᱱᱟ, ᱠᱟᱨᱚᱱ ᱟᱵᱚᱨᱮᱱ ᱯᱟᱹᱴᱷᱩᱣᱟᱹ ᱜᱤᱫᱽᱨᱟᱹ ᱥᱠᱤᱞᱯᱷᱩᱞ ᱵᱚᱱ ᱵᱮᱱᱟᱣ ᱠᱚᱢᱟ, ᱡᱟᱛᱮ ᱮᱭ ᱡᱮ ᱢᱤᱫᱴᱟᱝ ᱜᱨᱮᱡᱩᱭᱮᱥᱚᱱ ᱯᱚᱨᱡᱚᱱᱛᱚ, ᱢᱤᱫᱴᱟᱝ ᱯᱮᱨᱟᱢᱤᱴᱟᱨ ᱯᱚᱨᱡᱚᱱᱛᱚ ᱡᱟᱛᱮ ᱵᱚᱱ ᱯᱟᱲᱦᱟᱣ ᱠᱚᱢᱟ, ᱱᱚᱣᱟ ᱜᱮ ᱢᱤᱫᱴᱟᱝ ᱟᱨᱫᱟᱥ ᱫᱚᱦᱚ ᱦᱩᱭᱩᱜ ᱠᱟᱱᱟ᱾ ᱟᱨ ᱟᱨᱦᱚᱸ ᱧᱮᱞᱚᱜ ᱟᱠᱚ ᱱᱚᱣᱟ ᱥᱚᱢᱟᱡᱽ ᱨᱮ ᱡᱟᱦᱟᱱ ᱡᱤᱱᱤᱥ ᱵᱟᱝ ᱵᱟᱲᱟᱭ ᱠᱟᱛᱮᱫ ᱟᱹᱰᱤ ᱜᱟᱱ ᱦᱚᱲ ᱛᱚᱨᱠᱚ ᱠᱟᱛᱮᱫ ᱟᱠᱚᱣᱟᱜ ᱥᱚᱢᱚᱭ ᱥᱮ ᱮᱱᱟᱨᱡᱤ ᱵᱟᱱᱟᱨ ᱜᱮᱠᱚ ᱱᱚᱥᱴᱚᱭᱟ᱾ ᱚᱱᱠᱟᱱᱟᱜ ᱜᱮ ᱢᱤᱫᱴᱟᱝ ᱠᱟᱹᱴᱤᱡ ᱢᱟᱪᱷᱟ ᱜᱚᱞᱯᱷᱚ, ᱜᱚᱞᱯᱷᱚ ᱛᱟᱞᱟᱛᱮ ᱤᱧᱤᱧ ᱵᱩᱡᱷᱟᱹᱣ ᱟᱵᱚᱱᱟ ᱡᱮ ᱥᱚᱢᱚᱭ ᱟᱨ ᱮᱱᱟᱨᱡᱤ ᱛᱤᱱᱟᱹᱜ ᱤᱢᱯᱚᱨᱴᱮᱱᱟ᱾ ᱢᱟ ᱮᱱᱠᱷᱟᱱ ᱟᱫᱚ ᱵᱟᱝ ᱫᱮᱨᱤ ᱠᱟᱛᱮᱫ ᱜᱚᱞᱯᱚ ᱵᱚᱱ ᱟᱨᱟᱢᱵᱚ ᱞᱮᱜᱮ᱾ ᱜᱚᱞᱯᱚ ᱫᱚ ᱦᱩᱭᱩᱜ ᱠᱟᱱᱟ, ᱜᱟᱛᱮ ᱠᱚ, ᱟᱵᱚ ᱥᱟᱱᱟᱢ ᱜᱮᱵᱚᱱ ᱵᱟᱲᱟᱭᱟ ᱵᱤᱨ ᱨᱮᱫᱚ ᱡᱚᱱᱛᱩ ᱡᱟᱱᱣᱟᱨ ᱱᱩᱠᱩ ᱠᱚᱠᱚ ᱛᱟᱦᱮᱱᱟ᱾ ᱛᱚ ᱢᱤᱫ ᱫᱤᱱ ᱦᱤᱞᱳᱜ ᱢᱤᱫᱴᱟᱝ ᱵᱤᱨ ᱨᱮ ᱢᱤᱫᱴᱟᱝ ᱜᱟᱫᱷᱟ ᱢᱤᱫᱴᱟᱝ ᱛᱟᱹᱨᱩᱵ ᱴᱷᱮᱡ ᱦᱮᱡ ᱠᱟᱛᱮᱫ ᱮ ᱢᱮᱛᱟᱭ ᱠᱟᱱᱟ, "ᱜᱷᱟᱥᱮᱨ ᱨᱚᱝ ᱫᱚ ᱪᱮᱫ ᱠᱟᱱᱟ ᱞᱟᱹᱭ ᱢᱮᱥᱮ?" "ᱜᱷᱟᱥᱮᱨ ᱨᱚᱝ ᱫᱚ ᱱᱤᱞ ᱠᱟᱱᱟ᱾" ᱟᱫᱚ ᱩᱱᱤ ᱛᱟᱹᱨᱩᱵ ᱮ ᱞᱟᱹᱭᱮᱜᱼᱟ, ᱞᱟᱹᱭᱟ, "ᱱᱟ, ᱵᱟᱝ ᱠᱟᱱᱟ ᱛᱚ, ᱜᱷᱟᱥᱮᱨ ᱨᱚᱝ ᱫᱚ ᱥᱚᱵᱩᱡ ᱠᱟᱱᱟ᱾" ᱩᱱᱤ ᱜᱟᱫᱷᱟᱭ ᱞᱟᱹᱭᱮᱜᱼᱟ, "ᱵᱟᱝᱟ, ᱜᱷᱟᱥᱮᱨ ᱨᱚᱝ ᱫᱚ ᱦᱩᱭᱩᱜ ᱠᱟᱱᱟ ᱱᱤᱞ᱾" ᱟᱨ ᱩᱱᱤ ᱛᱟᱹᱨᱩᱵ ᱮ ᱞᱟᱹᱭᱮᱜᱼᱟ, "ᱵᱟᱝᱟ, ᱜᱷᱟᱥᱮᱨ ᱨᱚᱝ ᱫᱚ ᱦᱩᱭᱩᱜ ᱠᱟᱱᱟ ᱥᱚᱵᱩᱡ᱾" ᱮᱵᱟᱨ ᱟᱹᱠᱤᱱ ᱢᱚᱫᱽᱫᱷᱮ ᱨᱮ ᱢᱤᱫᱴᱟᱝ, ᱢᱟᱱᱮ ᱛᱚᱨᱠᱟᱛᱚᱨᱠᱤ, ᱛᱚᱨᱠᱟᱛᱚᱨᱠᱤ ᱛᱮ ᱢᱤᱫᱴᱟᱝ ᱪᱚᱨᱚᱢ ᱯᱚᱨᱡᱟᱭ ᱨᱮ ᱛᱚᱨᱠᱟᱛᱚᱨᱠᱤ ᱨᱮ ᱦᱮᱡ ᱮᱱᱟ᱾ ᱮᱵᱟᱨ ᱜᱟᱫᱷᱟᱭ ᱞᱟᱹᱭᱮᱜᱼᱟ, "ᱪᱚᱞᱚ ᱛᱟᱦᱞᱮ ᱱᱚᱣᱟ ᱥᱚᱢᱟᱫᱷᱟᱱ ᱫᱚ ᱮᱠᱢᱟᱛᱨᱚ ᱢᱤᱫ ᱴᱷᱮᱡ ᱜᱮ ᱥᱚᱢᱟᱫᱷᱟᱱᱚᱜᱼᱟ, ᱵᱚᱱᱮᱨ ᱨᱟᱡᱟ ᱥᱤᱝᱦᱚ ᱴᱷᱮᱡ ᱞᱟᱝ ᱪᱟᱞᱟᱜᱼᱟ᱾" ᱮᱵᱟᱨ ᱥᱤᱝᱦᱚ ᱴᱷᱮᱡ ᱪᱟᱞᱟᱜ, ᱛᱟᱹᱨᱩᱵ ᱦᱚᱸᱭ ᱞᱟᱹᱭ ᱠᱮᱜᱼᱟ ᱡᱮ ᱥᱤᱝᱦᱚ ᱴᱷᱮᱡ ᱞᱟᱝ ᱪᱟᱞᱟᱜᱼᱟ᱾ ᱮᱵᱟᱨ ᱥᱤᱝᱦᱚ ᱴᱷᱮᱡ ᱪᱟᱞᱟᱣ ᱞᱟᱹᱜᱤᱫ ᱠᱩᱨᱩᱢᱩᱴᱩ ᱠᱤᱱ ᱨᱤᱠᱟᱹ ᱠᱮᱜᱼᱟ, ᱮᱵᱟᱨ ᱪᱟᱞᱟᱜ ᱠᱟᱱᱟ ᱠᱤᱱ᱾ ᱮᱵᱟᱨ ᱜᱟᱫᱷᱟ ᱫᱚ ᱮᱢᱚᱱᱮ ᱠᱚᱨᱟᱣ ᱠᱟᱜᱼᱟ ᱡᱮ ᱥᱤᱝᱦᱚ ᱴᱷᱮᱡ ᱥᱮᱴᱮᱨ ᱢᱟᱲᱟᱝ ᱨᱮᱜᱮ ᱞᱟᱹᱭᱟ, "ᱢᱚᱦᱟᱨᱟᱡᱽ, ᱜᱷᱟᱥᱮᱨ ᱨᱚᱝ ᱫᱚ ᱦᱩᱭᱩᱜ ᱠᱟᱱᱟ ᱱᱤᱞ᱾" ᱩᱱᱤ ᱵᱟᱭ ᱵᱩᱡᱷᱟᱹᱣᱮᱜᱼᱟ, ᱟᱨ ᱤᱧᱮ ᱵᱤᱨᱚᱠᱛᱚᱧ ᱠᱟᱱᱟ ᱦᱮᱱᱟᱝ ᱠᱷᱚᱡ, ᱟᱨ ᱤᱧᱟᱹᱜ ᱥᱚᱢᱚᱭ ᱦᱚᱸᱭ ᱱᱚᱥᱴᱚ ᱟᱠᱟᱫᱼᱟ᱾ ᱛᱚ ᱱᱩᱭ ᱫᱚ ᱢᱤᱫᱴᱮᱱ ᱢᱟᱨᱟᱝ ᱥᱟᱥᱛᱤ ᱮᱢ ᱫᱚᱨᱠᱟᱨ᱾ ᱮᱵᱟᱨ ᱚᱱᱟ ᱠᱚ ᱟᱸᱡᱚᱢ ᱠᱟᱛᱮ ᱥᱤᱝᱦᱚᱭ ᱞᱟᱹᱭᱮᱜᱼᱟ, "ᱴᱷᱤᱠ ᱜᱮᱛᱚ, ᱛᱟᱦᱞᱮ ᱵᱟঘ ᱫᱚ ᱥᱟᱥᱛᱤ ᱮᱢ ᱦᱩᱭᱩᱜᱼᱟ᱾ ᱵᱟᱜᱷ ᱛᱟᱦᱞᱮ 5 ᱵᱚᱪᱷᱚᱨ ᱞᱟᱹᱜᱤᱫ ᱩᱱᱤ ᱫᱚ ᱠᱷᱟᱸᱪᱟ ᱵᱚᱱᱫᱤ ᱠᱮᱫᱮᱭᱟ ᱠᱚ, ᱥᱟᱥᱛᱤ ᱮᱢᱟ ᱫᱮᱭᱟ, 5 ᱵᱚᱪᱷᱚᱨ ᱞᱟᱹᱜᱤᱫ ᱠᱷᱟᱸᱪᱟ ᱵᱚᱱᱫᱤ ᱨᱮ ᱫᱚᱦᱚ ᱦᱩᱭᱩᱜᱼᱟ ᱵᱟᱜᱷ᱾" ᱮᱵᱟᱨ ᱵᱟᱜᱷ ᱚᱱᱟ ᱱᱚᱛᱚ ᱠᱟᱛᱮ ᱥᱤᱠᱟᱨ ᱠᱮᱜᱼᱟ᱾ ᱥᱤᱠᱟᱨ ᱠᱟᱛᱮ ᱮᱵᱟᱨ ᱵᱟᱜᱷ ᱮ ᱢᱮᱛᱟᱭ ᱠᱟᱱᱟ ᱥᱤᱝᱦᱚ, ᱢᱮᱛᱟᱭ ᱠᱟᱱᱟᱭ, "ᱢᱚᱦᱟᱨᱟᱡᱽ, ᱜᱷᱟᱥᱮᱨ ᱨᱚᱝ ᱢᱟᱛᱚ ᱥᱚᱵᱩᱡ, ᱠᱤᱱᱛᱩ ᱟᱢ ᱫᱚ ᱤᱧ ᱜᱮ ᱥᱟᱥᱛᱤᱢ ᱮᱢᱟᱫᱤᱧᱟ᱾" ᱟᱫᱚᱭ ᱢᱮᱛᱟᱭ ᱠᱟᱱᱟ, "ᱜᱷᱟᱥᱮᱨ ᱨᱚᱝ ᱱᱤᱞ ᱥᱮ ᱥᱚᱵᱩᱡ, ᱚᱱᱟ ᱠᱷᱟᱹᱛᱤᱨ ᱫᱚ ᱟᱢ ᱫᱚ ᱥᱟᱥᱛᱤ ᱫᱚ ᱵᱟᱹᱧ ᱮᱢ ᱟᱠᱟᱫ ᱢᱮᱭᱟ᱾ ᱟᱢ ᱫᱚ ᱱᱚᱣᱟ ᱠᱷᱟᱹᱛᱤᱨ ᱥᱟᱥᱛᱤᱧ ᱮᱢᱟᱢ ᱠᱟᱱᱟ, ᱟᱢ ᱦᱩᱭᱩᱜ ᱠᱟᱱᱟᱢ ᱡᱷᱚᱛᱚ ᱠᱷᱚᱡ ᱵᱩᱫᱽᱫᱷᱤᱢᱟᱱ, ᱪᱟᱞᱟᱠ ᱯᱚᱥᱩ ᱠᱟᱱᱟᱢ᱾ ᱟᱢ ᱡᱩᱫᱤ ᱢᱤᱫᱴᱟᱝ ᱢᱩᱨᱠᱷᱩ ᱜᱟᱫᱷᱟ ᱥᱟᱞᱟᱜ ᱡᱩᱫᱤᱢ ᱛᱚᱨᱠᱟᱛᱚᱨᱠᱤᱜᱼᱟ, ᱛᱚᱨᱠᱟᱛᱚᱨᱠᱤ ᱠᱟᱛᱮᱫ ᱟᱢᱟᱜ ᱥᱚᱢᱚᱭ, ᱮᱱᱟᱨᱡᱤ ᱵᱟᱱᱟᱨ ᱜᱮᱢ ᱞᱚᱥ ᱟᱠᱟᱜᱼᱟ, ᱛᱟᱨᱯᱚᱨᱮ ᱟᱨᱦᱚᱸ ᱤᱧ ᱴᱷᱮᱡ ᱮᱢ ᱦᱮᱡ ᱟᱠᱟᱱᱟ, ᱤᱧᱟᱹᱜ ᱥᱚᱢᱚᱭ ᱟᱨ ᱮᱱᱟᱨᱡᱤᱢ ᱱᱚᱥᱴᱚ ᱟᱠᱟᱜᱼᱟ, ᱱᱚᱣᱟ ᱠᱷᱟᱹᱛᱤᱨ ᱟᱢ ᱫᱚ ᱥᱟᱥᱛᱤ ᱞᱟᱝ ᱮᱢᱟᱢ ᱠᱟᱱᱟ᱾" ᱮᱵᱟᱨ ᱩᱱᱤ ᱜᱟᱫᱷᱟ ᱢᱟᱛᱚ ᱟᱫᱚ ᱠᱷᱩᱵ ᱨᱟᱹᱥᱠᱟᱹ ᱠᱟᱛᱮᱫ ᱮ ᱞᱟᱹᱭᱟ, "ᱜᱟᱪᱷᱮᱨ ᱨᱚᱝ ᱱᱤᱞ, ᱜᱷᱟᱥᱮᱨ ᱨᱚᱝ ᱱᱤᱞ, ᱜᱷᱟᱥᱮᱨ ᱨᱚᱝ ᱱᱤᱞ", ᱠᱷᱩᱵ ᱮ ᱨᱟᱹᱥᱠᱟᱹᱜ ᱠᱟᱱᱟ᱾ ᱜᱟᱛᱮ ᱠᱚ, ᱱᱚᱣᱟ ᱠᱟᱹᱦᱱᱤ ᱟᱸᱡᱚᱢ ᱠᱟᱛᱮ ᱪᱮᱫᱠᱟ ᱯᱮ ᱵᱩᱡᱷᱟᱹᱣ ᱠᱮᱜᱼᱟ ᱵᱟᱹᱧ ᱵᱩᱡᱷᱟᱹᱣ ᱫᱟᱲᱮᱭᱟᱫᱟ, ᱛᱚᱵᱮ ᱱᱚᱣᱟ ᱠᱟᱹᱦᱱᱤ ᱛᱟᱞᱟᱛᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱟᱭᱢᱟ ᱢᱟᱹᱱᱢᱤ ᱢᱮᱱᱟᱜ ᱠᱚᱣᱟ ᱟᱵᱚ ᱥᱚᱢᱟᱡᱽ ᱨᱮ ᱡᱮ ᱵᱟᱝ ᱵᱟᱲᱟᱭ ᱠᱟᱛᱮᱫ ᱜᱮ ᱚᱡᱚᱛᱷᱟ ᱠᱚ ᱛᱚᱨᱠᱚᱜᱼᱟ᱾ ᱛᱚ ᱩᱱᱠᱩ ᱢᱟᱹᱱᱢᱤ ᱠᱚᱴᱷᱮᱡ ᱠᱷᱚᱡ ᱫᱚ ᱟᱹᱰᱤ ᱡᱷᱟᱹᱞ ᱨᱮᱜᱮ ᱛᱟᱦᱮᱱ ᱛᱟᱵᱚᱱ ᱯᱮ, ᱠᱟᱨᱚᱱ ᱚᱱᱟ ᱫᱚ ᱟᱵᱚᱣᱟᱜ ᱜᱮ ᱥᱩᱵᱤᱫᱷᱟ ᱦᱩᱭᱩᱜᱼᱟ᱾ ᱠᱟᱨᱚᱱ ᱮᱱᱟᱨᱡᱤ ᱵᱚᱞᱚ, ᱵᱩᱫᱽᱫᱷᱤ ᱵᱚᱞᱚ, ᱚᱸᱰᱮ ᱜᱮ ᱠᱷᱟᱴᱟᱣ ᱢᱮ ᱡᱟᱦᱟᱸ ᱴᱷᱮᱡ ᱟᱢᱟᱜ ᱯᱨᱚᱭᱳᱡᱚᱱ ᱢᱮᱱᱟᱜᱼᱟ᱾ ᱛᱚ ᱱᱚᱣᱟ ᱠᱚᱫᱚ ᱥᱯᱮᱥᱟᱞᱤ ᱥᱟᱱᱛᱟᱲ ᱯᱟᱹᱴᱷᱩᱣᱟᱹ ᱜᱤᱫᱽᱨᱟᱹ ᱠᱚ ᱞᱟᱹᱜᱤᱫ, ᱱᱚᱝᱠᱟᱱᱟᱜ ᱠᱟᱹᱴᱤᱡ ᱠᱟᱹᱴᱤᱡ ᱢᱳᱴᱤᱵᱷᱮᱥᱚᱱ ᱵᱷᱤᱰᱤᱭᱳ ᱛᱟᱞᱟᱛᱮ ᱯᱨᱚᱛᱛᱮᱠ ᱢᱚᱨᱱᱤᱝ ᱟᱵᱚ ᱠᱚ ᱥᱟᱢᱟᱝ ᱨᱮ ᱠᱤᱪᱷᱩ ᱯᱚᱡᱮᱴᱤᱵᱷ ᱛᱷᱚᱴ ᱟᱨ ᱯᱚᱡᱮᱴᱤᱵᱷ ᱠᱤᱪᱷᱩ ᱢᱚᱨᱟᱞ ᱥᱴᱳᱨᱤᱡ ᱠᱟᱛᱮᱫ ᱞᱟᱹᱭ ᱯᱟᱥᱱᱟᱣ ᱟᱵᱚᱱᱟ᱾ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱠᱟᱨᱚᱱ ᱥᱟᱵᱥᱠᱨᱟᱭᱤᱵ ᱞᱮᱠᱷᱟᱡ ᱟᱵᱚᱣᱟᱜ ᱠᱤᱪᱷᱩ 1%, 2% ᱦᱚᱞᱮᱣ ᱤᱱᱠᱨᱤᱡᱚᱜ ᱛᱟᱵᱚᱱᱟ᱾ ᱟᱨ ᱡᱟᱦᱟᱸᱭ ᱠᱚ ᱱᱟᱣᱟ ᱯᱮ ᱧᱮᱞᱮᱜᱼᱟ ᱱᱚᱣᱟ ᱵᱷᱤᱰᱤᱭᱳ, ᱥᱮᱭᱟᱨ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱱᱚᱝᱠᱟᱱᱟᱜ ᱵᱷᱤᱰᱤᱭᱳ ᱯᱨᱚᱛᱤᱫᱤᱱ ᱢᱚᱨᱱᱤᱝ ᱢᱤᱫᱴᱟᱝ ᱠᱟᱛᱮᱫ ᱦᱤᱡᱩᱜᱼᱟ᱾ ᱟᱨ ᱱᱚᱣᱟ ᱪᱮᱱᱮᱞ ᱫᱚ ᱤᱧ ᱵᱟᱨ ᱵᱟᱨᱤᱧ ᱞᱟᱹᱭ ᱠᱟᱜᱼᱟ, ᱟᱢᱟᱜ ᱤᱧᱟᱹᱜ ᱥᱟᱱᱟᱢ ᱦᱚᱲᱟᱜ ᱪᱮᱱᱮᱞ, ᱥᱟᱱᱟᱢ ᱦᱚᱲ ᱛᱮᱜᱮ ᱡᱟᱛᱮ ᱥᱚᱢᱟᱡᱽ ᱨᱮᱭᱟᱜ ᱠᱤᱪᱷᱩ ᱵᱚᱱ ᱨᱤᱯᱷᱚᱨᱢ ᱫᱟᱲᱮᱭᱟᱜ ᱢᱟ, ᱠᱤᱪᱷᱩ ᱵᱮᱠᱛᱤ ᱡᱟᱛᱮ ᱵᱚᱱ ᱯᱚᱨᱤᱵᱚᱨᱛᱚᱱ ᱫᱟᱲᱮ ᱠᱚᱢᱟ᱾ ᱵᱮᱠᱛᱤ ᱯᱚᱨᱤᱵᱚᱨᱛᱚᱱ ᱞᱮᱱᱠᱷᱟᱱ ᱥᱚᱢᱟᱡᱽ ᱯᱚᱨᱤᱵᱚᱨᱛᱚᱱᱚᱜᱼᱟ, ᱟᱨ ᱥᱚᱢᱟᱡᱽ ᱯᱚᱨᱤᱵᱚᱨᱛᱚᱱ ᱞᱮᱱᱠᱷᱟᱱ ᱟᱵᱚᱣᱟᱜ ᱡᱟᱹᱛᱤ ᱦᱚᱸ ᱯᱚᱨᱤᱵᱚᱨᱛᱚᱱ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾ ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ ᱟᱨ ᱛᱟᱦᱮᱸ ᱞᱟᱹᱜᱤᱫ ᱵᱚᱱ ᱵᱮᱵᱚᱥᱛᱷᱟ ᱟᱠᱚ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾